ᱱᱤᱛᱚᱜ ᱵᱟᱦᱟ ᱟᱨ ᱵᱟᱯᱞᱟ ᱥᱚᱢᱚᱭ ᱥᱮᱴᱮᱨᱚᱜ ᱠᱟᱱᱟ, ᱟᱨ ᱵᱟᱦᱟ ᱟᱨ ᱵᱟᱯᱞᱟ ᱥᱚᱢᱚᱭ ᱨᱮ ᱟᱵᱚ ᱥᱟᱱᱛᱟᱲ ᱦᱚᱯᱚᱱ ᱠᱚ ᱞᱟᱹᱜᱤᱫ ᱥᱟᱹᱲᱤ ᱮᱢᱟᱱ ᱛᱮᱭᱟᱜ, ᱫᱷᱩᱛᱤ ᱥᱟᱹᱲᱤ ᱠᱚ ᱫᱚᱨᱠᱟᱨᱚᱜᱼᱟ᱾ ᱚᱱᱟ ᱵᱟᱦᱟ ᱵᱟᱯᱞᱟ ᱨᱮ ᱚᱱᱟ ᱠᱚ ᱫᱚᱨᱠᱟᱨᱚᱜ ᱞᱟᱹᱜᱤᱫ ᱛᱮ ᱟᱵᱚ ᱥᱟᱱᱛᱟᱲ ᱦᱚᱯᱚᱱ ᱜᱮ ᱵᱟᱦᱟ ᱯᱚᱨᱟᱭᱱᱤ ᱢᱟᱨᱴ ᱢᱤᱫᱴᱟᱝ ᱡᱚᱥᱤᱯᱩᱨ ᱵᱟᱡᱟᱨ ᱨᱮᱱᱟᱝ ᱠᱚᱱᱚᱠ ᱨᱮᱥᱤᱰᱮᱱᱥᱤ ᱥᱟᱢᱟᱝ ᱨᱮ ᱠᱷᱩᱞᱟᱹᱣ ᱟᱠᱟᱱᱟ᱾ ᱟᱹᱫᱤᱢ ᱱᱤᱭᱩᱡᱽ ᱴᱤᱢ ᱛᱮᱦᱮᱧ ᱚᱱᱟ ᱵᱟᱦᱟ ᱯᱚᱨᱟᱭᱱᱤ ᱢᱟᱨᱴ ᱫᱟᱬᱟᱱᱮ ᱦᱮᱡ ᱟᱠᱟᱱᱟ᱾ ᱛᱚᱵᱮ ᱟᱯᱮ ᱦᱚᱸ ᱡᱩᱫᱤ ᱵᱟᱦᱟ ᱟᱨ ᱵᱟᱯᱞᱟ ᱞᱟᱹᱜᱤᱫ ᱥᱟᱹᱲᱤ ᱠᱚ, ᱠᱟᱪᱟ ᱠᱚ ᱮᱢᱟᱱ ᱠᱚᱯᱮ ᱫᱚᱨᱠᱟᱨᱚᱜ ᱠᱟᱱᱟ, ᱮᱱᱠᱷᱟᱱ ᱵᱟᱦᱟ ᱯᱚᱨᱟᱭᱱᱤ ᱢᱟᱨᱴ ᱥᱟᱞᱟᱜ ᱯᱮ ᱡᱳᱜᱟᱡᱳᱜᱽ ᱫᱟᱲᱮᱭᱟᱜᱼᱟ ᱪᱮ ᱥᱟᱹᱜᱟᱹᱭ ᱯᱮ ᱫᱚᱦᱚ ᱫᱟᱲᱮᱭᱟᱜᱼᱟ᱾ ᱱᱤᱛᱚᱜ ᱚᱱᱟ ᱵᱟᱦᱟ ᱯᱚᱨᱟᱭᱱᱤ ᱢᱟᱨᱴ ᱨᱮ ᱟᱵᱚ ᱵᱚ ᱥᱮᱴᱮᱨ ᱟᱠᱟᱱᱟ ᱟᱨ ᱚᱸᱰᱮᱱᱟᱜ ᱵᱷᱤᱛᱨᱤ ᱨᱮᱭᱟᱜ ᱵᱷᱤᱭᱩ ᱵᱚ ᱧᱮᱞᱟ, ᱪᱮᱫ ᱪᱮᱫ ᱚᱠᱟ ᱞᱮᱠᱟᱱᱟᱜ ᱡᱤᱱᱤᱥ ᱱᱚᱣᱟ ᱵᱟᱦᱟ ᱯᱚᱨᱟᱭᱱᱤ ᱢᱟᱨᱴ ᱨᱮ ᱧᱟᱢᱚᱜ ᱠᱟᱱᱟ᱾ ᱛᱚ ᱱᱚᱰᱮ ᱵᱚᱞᱚ ᱜᱚᱫᱚᱜ ᱠᱷᱟᱱ ᱯᱩᱭᱞᱩ ᱨᱮᱜᱮ ᱟᱵᱚ ᱡᱟᱦᱟᱸ ᱵᱚᱸᱜᱟ ᱵᱩᱨᱩ ᱨᱮ ᱟᱨ ᱵᱤᱦᱟ ᱵᱟᱯᱞᱟ ᱨᱮ ᱞᱟᱜᱟᱜ ᱠᱟᱱᱟ ᱥᱩᱛᱟᱹᱢ ᱨᱮᱭᱟᱜ ᱥᱟᱹᱲᱤ ᱟᱨ ᱠᱟᱪᱟ, ᱡᱟᱦᱟᱸ ᱞᱮᱴᱮᱥᱴ ᱠᱚᱞᱚᱨ ᱪᱮ ᱞᱮᱴᱮᱥᱴ ᱢᱚᱰᱮᱞ ᱠᱚ, ᱚᱱᱟ ᱠᱚ ᱱᱚᱰᱮ ᱢᱮᱱᱟᱜᱼᱟ᱾ ᱡᱟᱦᱟᱸ ᱞᱮᱠᱟ ᱱᱚᱣᱟ ᱯᱮ ᱧᱮᱞ ᱫᱟᱲᱮᱭᱟᱜ ᱠᱟᱱᱟ, ᱥᱚᱢᱵᱚᱞᱯᱩᱨᱤ ᱰᱤᱡᱟᱭᱤᱱ ᱨᱮ ᱱᱚᱣᱟ ᱦᱚᱸ ᱢᱮᱱᱟᱜᱼᱟ᱾ ᱟᱨ ᱚᱱᱠᱟᱜᱮ ᱟᱨᱦᱚᱸ ᱱᱚᱜᱼᱚ ᱱᱚᱣᱟ ᱠᱚ ᱡᱟᱦᱟᱸ ᱱᱤᱛᱚᱜ ᱱᱟᱦᱟᱜ ᱡᱟᱦᱟᱸ ᱪᱟᱹᱞᱩᱜ ᱠᱟᱱᱟ, ᱱᱤᱛᱚᱜ ᱡᱟᱦᱟᱸ ᱛᱤᱱᱟᱹᱜ ᱵᱟᱦᱟ ᱨᱮ ᱦᱟᱸᱰᱮ ᱱᱟᱰᱮ ᱵᱟᱦᱟ ᱮᱱᱮᱡ ᱠᱚᱲᱟ ᱠᱚ ᱠᱩᱲᱤ ᱠᱚᱠᱚ ᱥᱮᱱᱚᱜᱼᱟ, ᱩᱱᱠᱩ ᱞᱟᱹᱜᱤᱫ ᱱᱟᱦᱟᱜ ᱡᱟᱦᱟᱸ ᱨᱟᱹᱥᱠᱟᱹ ᱛᱮ ᱠᱚ ᱵᱟᱸᱫᱮ ᱠᱟᱛᱮᱫ ᱠᱚ ᱥᱮᱱᱚᱜᱼᱟ ᱪᱮ ᱠᱟᱪᱟ ᱠᱟᱛᱮᱫ ᱠᱚ ᱥᱮᱱᱚᱜᱼᱟ, ᱩᱱᱠᱩ ᱞᱟᱹᱜᱤᱫ ᱦᱚᱸ ᱱᱚᱰᱮ ᱯᱩᱨᱟᱹ ᱢᱤᱫ ᱮᱠ ᱥᱮ ᱮᱠ ᱡᱟᱦᱟᱸ ᱠᱚ ᱢᱮᱛᱟᱜ ᱠᱟᱱ, ᱯᱩᱨᱟᱹ ᱦᱳᱣᱟᱭᱤᱴ ᱨᱮ ᱱᱟᱣᱟ ᱱᱟᱣᱟ ᱰᱤᱡᱟᱭᱤᱱ, ᱱᱟᱣᱟ ᱱᱟᱣᱟ ᱠᱚᱞᱚᱨ ᱟᱹᱜᱩ ᱠᱟᱛᱮᱫ ᱠᱚ ᱥᱮᱴᱮᱨ ᱟᱠᱟᱱᱟ ᱱᱚᱰᱮ ᱵᱟᱦᱟ ᱯᱚᱨᱟᱭᱱᱤ ᱢᱟᱨᱴ ᱨᱤᱱ ᱜᱚᱢᱠᱮ ᱛᱮᱠᱚ᱾ ᱟᱨ ᱩᱱᱠᱩ ᱠᱚ ᱠᱩᱨᱩᱢᱩᱴᱩᱭᱮᱫᱼᱟ ᱡᱮ ᱡᱮᱛᱮ ᱠᱷᱚᱱ ᱡᱟᱦᱟᱸ ᱱᱤᱛᱚᱜ ᱴᱨᱮᱱᱰ ᱨᱮ ᱪᱟᱹᱞᱩᱜᱼᱟ, ᱚᱱᱟ ᱚᱠᱟ ᱟᱹᱰᱤ ᱩᱥᱟᱹᱨᱟ ᱚᱠᱟ ᱞᱮᱠᱟᱛᱮ ᱟᱯᱮ ᱴᱷᱮᱱ ᱠᱚ ᱥᱮᱴᱮᱨᱟ, ᱚᱱᱟ ᱦᱚᱸᱠᱚ ᱠᱩᱨᱩᱢᱩᱴᱩᱭᱟ᱾ ᱛᱚᱵᱮ ᱩᱱᱠᱩ ᱜᱚᱢᱠᱮ ᱛᱟᱹᱠᱤᱱ ᱡᱟᱦᱟᱸᱭ ᱱᱚᱰᱮᱱ ᱠᱤᱱ ᱚᱱᱚᱨ, ᱩᱱᱠᱤᱱ ᱥᱟᱞᱟᱜ ᱵᱚ ᱨᱚᱯᱚᱲᱟ᱾ ᱜᱚᱢᱠᱮ, ᱟᱹᱫᱤᱢ ᱱᱤᱭᱩᱡᱽ ᱛᱮ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱪᱮᱫ ᱵᱤᱱ ᱞᱟᱹᱭᱟ, ᱱᱤᱛᱚᱜ ᱵᱟᱦᱟ ᱟᱨ ᱵᱟᱯᱞᱟ ᱥᱤᱡᱤᱱ ᱥᱮᱴᱮᱨᱚᱜ ᱠᱟᱱᱟ, ᱟᱹᱵᱤᱱ ᱡᱚᱥᱤᱯᱩᱨ ᱵᱟᱡᱟᱨ ᱨᱮ ᱵᱟᱦᱟ ᱯᱚᱨᱟᱭᱱᱤ ᱢᱟᱨᱴ ᱧᱩᱛᱩᱢ ᱛᱮ ᱢᱤᱫᱴᱟᱝ ᱢᱚᱞ ᱵᱤᱱ ᱠᱷᱩᱞᱟᱹᱣ ᱟᱠᱟᱫᱼᱟ ᱪᱮ ᱫᱚᱠᱟᱱ ᱵᱤᱱ ᱠᱷᱩᱞᱟᱹᱣ ᱟᱠᱟᱫᱼᱟ, ᱱᱤᱛᱚᱜ ᱚᱱᱟ ᱵᱟᱦᱟ ᱵᱟᱯᱞᱟ ᱞᱟᱹᱜᱤᱫ ᱪᱮᱫ ᱠᱚ ᱟᱹᱵᱤᱱ ᱥᱟᱯᱲᱟᱣ ᱚᱠᱟ ᱞᱮᱠᱟ ᱢᱮᱱᱟᱜ ᱵᱤᱱᱟ? ᱵᱟᱦᱟ ᱵᱟᱯᱞᱟ ᱵᱟᱠᱷᱨᱟ ᱢᱟ ᱱᱤᱛᱚᱜ ᱡᱟᱦᱟᱸ ᱞᱮᱴᱮᱥᱴ ᱦᱮᱡ ᱟᱠᱟᱱᱟ, ᱚᱱᱟ ᱢᱟᱵᱤᱱ ᱠᱤᱪᱷᱩ ᱵᱤᱱ ᱫᱮᱠᱷᱟᱣ ᱧᱚᱜ ᱠᱮᱫ ᱜᱮᱭᱟ᱾ ᱛᱚ ᱱᱤᱛᱚᱜ ᱡᱚᱛᱚ ᱠᱷᱚᱱᱟᱜ ᱞᱮᱴᱮᱥᱴ ᱱᱚᱣᱟ ᱡᱟᱦᱟᱸ ᱟᱵᱚ ᱥᱮᱫᱟᱭ ᱡᱟᱦᱟᱸ ᱪᱟᱹᱞᱩ ᱞᱮᱱᱟ, ᱚᱱᱟ ᱪᱮᱛᱟᱱ ᱨᱮ ᱟᱨᱦᱚᱸ ᱱᱤᱛᱚᱜ ᱱᱚᱣᱟ ᱦᱮᱡ ᱨᱩᱣᱟᱹᱲ ᱮᱱᱟ᱾ ᱦᱚᱸ, ᱱᱚᱣᱟ ᱱᱟᱦᱟᱜ ᱯᱩᱸᱰ ᱨᱮ ᱡᱟᱦᱟᱸ ᱩᱱᱫᱤᱱᱟᱜ ᱫᱷᱩᱲᱤ ᱡᱟᱦᱟᱸ ᱞᱮᱠᱟ ᱫᱷᱩᱲᱤ ᱡᱟᱦᱟᱸ ᱞᱮᱠᱟ ᱛᱟᱦᱮᱸ ᱞᱮᱱᱟ, ᱚᱱᱟ ᱦᱤᱥᱟᱹᱵ ᱛᱮᱜᱮ ᱱᱟᱦᱟᱜ ᱨᱩᱣᱟᱹᱲ ᱮᱱᱟ ᱱᱚᱣᱟ᱾ ᱟᱨ ᱪᱮᱫ ᱠᱚ ᱢᱮᱱᱟᱜᱼᱟ ᱯᱩᱸᱰ ᱨᱮ? ᱪᱮ ᱱᱮᱛᱟᱨᱟᱜ ᱡᱟᱦᱟᱸ ᱪᱟᱹᱞᱩᱜ ᱠᱟᱱᱟ, ᱥᱟᱥᱟᱝᱟᱜ ᱪᱮ ᱤᱭᱟᱹ ᱦᱟᱜ ᱨᱮ, ᱦᱟᱹᱨᱭᱟᱹᱲᱟᱜ ᱨᱮ, ᱚᱱᱠᱟ ᱪᱮᱫ ᱠᱚ ᱱᱟᱣᱟ ᱱᱤᱛᱚᱜ ᱢᱮᱱᱟᱜᱼᱟ? ᱦᱳᱣᱟᱭᱤᱴ ᱨᱮ ᱜᱨᱤᱱ, ᱱᱚᱣᱟ ᱟᱵᱚ ᱥᱚᱢᱵᱚᱞᱯᱩᱨᱤ ᱡᱟᱦᱟᱸ ᱵᱤᱱ ᱫᱮᱠᱷᱟᱣᱮᱫ ᱛᱟᱦᱮᱸᱫ, ᱚᱱᱟ ᱪᱮᱛᱟᱱ ᱨᱮ ᱢᱮᱱᱟᱜᱼᱟ᱾ ᱛᱟᱨᱯᱚᱨᱮ ᱦᱳᱣᱟᱭᱤᱴ ᱨᱮ ᱨᱮᱰ, ᱦᱳᱣᱟᱭᱤᱴ ᱨᱮ ᱨᱮᱰ ᱢᱮᱱᱟᱜᱼᱟ᱾ ᱛᱟᱨᱯᱚᱨᱮ ᱦᱳᱣᱟᱭᱤᱴ ᱨᱮ ᱢᱮᱨᱩᱱ᱾ ᱱᱚᱣᱟ ᱠᱚ ᱡᱟᱦᱟᱸ ᱠᱤ ᱟᱵᱚ ᱵᱟᱦᱟ ᱵᱚᱸᱜᱟ ᱨᱮ ᱪᱮ ᱮᱢᱟᱱ ᱛᱮᱢᱟᱱ ᱵᱚᱸᱜᱟ ᱨᱮ, ᱱᱤᱛᱚᱜ ᱵᱤᱫᱩ ᱪᱟᱸᱫᱟᱱ ᱵᱚᱸᱜᱟ ᱦᱤᱡᱩᱜ ᱠᱟᱱᱟ, ᱚᱱᱠᱟᱱ ᱠᱚᱨᱮ ᱱᱚᱣᱟ ᱡᱤᱱᱤᱥ ᱠᱚᱫᱚ ᱵᱟᱸᱫᱮ ᱠᱟᱛᱮᱫ ᱵᱚᱸᱜᱟ ᱵᱩᱨᱩ ᱴᱷᱟᱶ ᱨᱮ ᱪᱮ ᱵᱚᱸᱜᱟ ᱵᱩᱨᱩ ᱴᱷᱮᱱ ᱜᱚᱰ ᱱᱮᱦᱚᱨ ᱞᱮᱠᱟᱱ ᱞᱩᱜᱽᱲᱤ ᱠᱚ ᱱᱚᱰᱮ ᱢᱮᱱᱟᱜᱼᱟ᱾ ᱡᱮᱢᱚᱱ ᱠᱤᱪᱷᱩ ᱦᱚᱲ ᱵᱟᱝ ᱠᱚ ᱵᱟᱲᱟᱭᱟ ᱱᱟᱦᱟᱜ, ᱡᱟᱦᱟᱸ ᱟᱭᱢᱟ ᱦᱚᱲ ᱜᱮ ᱥᱟᱥᱟᱝᱟᱜ ᱪᱮ ᱦᱮᱸᱫᱮᱭᱟᱜ ᱵᱚᱸᱜᱟ ᱵᱩᱨᱩ ᱴᱷᱮᱱ ᱜᱚᱰ ᱡᱚᱦᱟᱨᱚᱜ ᱪᱮ ᱱᱮᱦᱚᱨᱚᱜ ᱞᱟᱹᱜᱤᱫ ᱠᱚ ᱥᱮᱱᱚᱜ ᱠᱟᱱᱟ, ᱚᱱᱟ ᱵᱟᱦᱟ, ᱥᱟᱥᱟᱝᱟᱜ ᱟᱨ ᱪᱮ ᱦᱮᱸᱫᱮᱭᱟᱜ ᱫᱚ ᱵᱚᱸᱜᱟ ᱵᱩᱨᱩ ᱴᱷᱮᱱ ᱜᱚᱰ ᱱᱮᱦᱚᱨᱚᱜ ᱫᱚ ᱵᱟᱝ ᱞᱟᱹᱠᱛᱤ ᱠᱟᱱᱟ᱾ ᱡᱩᱫᱤ ᱮᱱᱮᱡ ᱥᱮᱨᱮᱧ ᱴᱷᱟᱶ ᱠᱟᱱᱟ, ᱮᱱᱮᱡ ᱥᱮᱨᱮᱧ ᱫᱚ ᱦᱮᱸᱫᱮ ᱥᱟᱥᱟᱝᱟᱜ ᱛᱮᱢ ᱥᱮᱱ ᱫᱟᱲᱮᱭᱟᱜᱼᱟ, ᱠᱤᱱᱛᱩ ᱱᱚᱣᱟ ᱡᱟᱦᱟᱸ ᱠᱤᱱ ᱫᱮᱠᱷᱟᱣᱮᱫᱼᱟ ᱱᱟᱦᱟᱜ, ᱵᱟᱦᱟ ᱵᱟᱯᱞᱟ ᱞᱟᱹᱜᱤᱫ ᱠᱚ ᱟᱹᱜᱩ ᱟᱠᱟᱱᱟ, ᱵᱚᱸᱜᱟ ᱵᱩᱨᱩ ᱵᱤᱫᱩ ᱪᱟᱸᱫᱟᱱ ᱵᱚᱸᱜᱟ ᱦᱩᱭᱩᱜ ᱠᱟᱱᱟ, ᱵᱟᱦᱟ ᱵᱟᱯᱞᱟ ᱦᱩᱭᱩᱜ ᱠᱟᱱᱟ, ᱯᱷᱟᱹᱜᱩᱱ ᱵᱚᱸᱜᱟ ᱢᱩᱞᱩᱜ 5 ᱢᱟᱦᱟ ᱨᱮ, ᱚᱱᱟ ᱠᱚᱨᱮ ᱞᱟᱹᱜᱤᱫ ᱱᱚᱣᱟ ᱠᱚ, ᱱᱚᱣᱟ ᱥᱟᱶ ᱥᱟᱹᱲᱤ ᱥᱟᱶᱛᱮ ᱱᱚᱣᱟ ᱥᱮᱴ ᱢᱮᱱᱟᱜᱼᱟ, ᱠᱟᱪᱟ ᱦᱚᱸ ᱢᱮᱱᱟᱜᱼᱟ᱾ ᱛᱟᱹᱠᱤᱱ ᱠᱟᱪᱟ ᱦᱚᱸ ᱢᱮᱱᱟᱜᱼᱟ᱾ ᱥᱟᱹᱲᱤ ᱡᱟᱦᱟᱸ ᱞᱮᱠᱟ ᱠᱟᱞᱟᱨ ᱦᱤᱡᱩᱜᱼᱟ, ᱡᱟᱦᱟᱸ ᱞᱮᱠᱟ ᱟᱵᱚ ᱢᱮᱱᱟᱜᱼᱟ, ᱦᱳᱣᱟᱭᱤᱴ ᱨᱮ ᱵᱞᱩ ᱢᱮᱱᱟᱜᱼᱟ, ᱦᱳᱣᱟᱭᱤᱴ ᱨᱮ ᱵᱞᱩ ᱩᱱᱤ ᱦᱚᱸ ᱦᱤᱡᱩᱜᱼᱟ, ᱩᱱᱤ ᱠᱟᱪᱟ ᱦᱚᱸ ᱦᱤᱡᱩᱜᱼᱟ᱾ ᱱᱚᱣᱟ ᱢᱟ ᱪᱟᱞᱟᱣᱮᱱᱟ ᱱᱟᱦᱟᱜ ᱵᱚᱸᱜᱟ ᱵᱩᱨᱩ ᱵᱟᱠᱷᱨᱟ, ᱡᱟᱦᱟᱸ ᱵᱤᱫᱩ ᱪᱟᱸᱫᱟᱱ ᱵᱚᱸᱜᱟ ᱦᱤᱡᱩᱜ ᱠᱟᱱᱟ ᱪᱮ ᱵᱟᱦᱟ ᱵᱚᱸᱜᱟ ᱦᱤᱡᱩᱜ ᱠᱟᱱᱟ, ᱚᱱᱠᱟᱜᱮ ᱱᱤᱛᱚᱜ ᱵᱟᱯᱞᱟ ᱚᱠᱛᱚ ᱦᱚᱸ ᱥᱮᱴᱮᱨᱚᱜ ᱠᱟᱱᱟ, ᱵᱟᱯᱞᱟ ᱥᱤᱡᱤᱱ᱾ ᱵᱟᱯᱞᱟ ᱵᱟᱠᱷᱨᱟ ᱚᱠᱟ ᱞᱮᱠᱟ ᱥᱟᱯᱲᱟᱣ ᱢᱮᱱᱟᱜ ᱵᱤᱱᱟ ᱜᱚᱢᱠᱮ? ᱱᱟᱥᱮᱱᱟᱜ ᱵᱤᱱ ᱩᱫᱩᱜ ᱧᱚᱜᱟ᱾ ᱡᱟᱦᱟᱸ ᱞᱮᱠᱟ ᱟᱵᱚ ᱵᱟᱯᱞᱟ ᱨᱮ ᱠᱷᱟᱸᱰᱟ, ᱠᱷᱟᱸᱰᱟ ᱞᱩᱜᱽᱲᱤ, ᱠᱟᱪᱟ᱾ ᱠᱟᱪᱟ ᱢᱟᱲᱟᱝ ᱵᱚᱱ ᱧᱮᱞ ᱞᱮᱜᱮ᱾ ᱱᱚᱜᱼᱚᱭ ᱠᱟᱪᱟ, ᱡᱟᱦᱟᱸᱭ ᱡᱟᱦᱟᱸ ᱞᱮᱠᱟᱱᱟᱜ ᱫᱚᱨᱠᱟᱨᱚᱜᱼᱟ, ᱱᱚᱣᱟ ᱯᱷᱩᱴᱟᱹ᱾ ᱡᱟᱦᱟᱸᱭ ᱡᱟᱦᱟᱸ ᱛᱤᱱᱟᱹᱜ ᱫᱚᱨᱠᱟᱨᱚᱜᱼᱟ, ᱤᱱᱟᱹᱜ ᱵᱤᱱ ᱮᱢ ᱫᱟᱲᱮᱭᱟᱭᱟ ᱵᱤᱱ᱾ ᱱᱚᱣᱟ ᱦᱚᱸ ᱱᱟᱦᱟᱜ ᱠᱚᱢ ᱵᱮᱥᱛᱤ ᱢᱟ ᱢᱮᱱᱟᱜ ᱜᱮᱭᱟ, ᱢᱮᱱᱟᱜ ᱜᱮᱭᱟ, ᱦᱳᱭ᱾ ᱢᱮᱱᱟᱜᱼᱟ᱾ ᱠᱣᱟᱱᱴᱤᱴᱤ ᱦᱤᱥᱟᱹᱵ ᱛᱮ ᱤᱫᱤ ᱞᱮᱠᱷᱟᱱ ᱢᱮᱱᱟᱜᱼᱟ᱾ ᱦᱳᱭ᱾ ᱛᱟᱯᱚᱨᱮ ᱢᱤᱫᱴᱟᱝ ᱠᱣᱟᱞᱤᱴᱤ ᱢᱮᱱᱟᱜᱼᱟ ᱪᱮ ᱱᱟᱥᱮᱱᱟᱜ ᱱᱚᱣᱟ ᱠᱷᱚᱱᱟᱜ ᱟᱨᱚ ᱮᱴᱟᱜ ᱠᱣᱟᱞᱤᱴᱤ ᱢᱮᱱᱟᱜᱼᱟ, ᱠᱚᱢ, ᱩᱱᱤ ᱠᱷᱚᱱᱟᱜ ᱱᱩᱭ ᱱᱟᱦᱟᱜ᱾ ᱟᱨ ᱱᱩᱭ ᱨᱤᱱᱤᱡ ᱫᱚ ᱟᱨᱚ ᱮᱴᱟᱜ ᱠᱣᱟᱞᱤᱴᱤ ᱢᱮᱱᱟᱜᱼᱟ, ᱱᱩᱭ ᱵᱟᱨᱭᱟ ᱯᱮᱭᱟ ᱠᱣᱟᱞᱤᱴᱤ ᱢᱮᱱᱟᱜ ᱠᱚᱣᱟ ᱛᱟᱭ᱾ ᱯᱩᱸᱰ ᱪᱮᱛᱟᱱ ᱨᱮᱦᱚᱸ ᱢᱮᱱᱟᱜᱼᱟ, ᱡᱟᱦᱟᱸ ᱤᱫᱤ ᱠᱟᱛᱮ ᱱᱤᱡᱮ ᱦᱚᱸᱯᱮ ᱚᱲᱟᱜ ᱨᱮ ᱡᱟᱦᱟᱸ ᱟᱹᱛᱩ ᱫᱤᱥᱚᱢ ᱨᱮ ᱥᱟᱥᱟᱝ ᱠᱟᱛᱮ ᱦᱚᱸᱯᱮ ᱮᱢ ᱫᱟᱲᱮᱭᱟᱠᱚᱣᱟ, ᱯᱩᱸᱰᱟᱜ ᱪᱮᱛᱟᱱ ᱨᱮᱦᱚᱸ ᱢᱮᱱᱟᱜᱼᱟ᱾ ᱚᱱᱟ ᱠᱷᱚᱱᱟᱜ ᱱᱩᱭ, ᱚᱱᱟ ᱠᱣᱟᱞᱤᱴᱤ ᱠᱷᱚᱱᱟᱜ ᱩᱱᱤ ᱡᱟᱦᱟᱸ ᱯᱨᱚᱛᱷᱚᱢ ᱵᱚᱱ ᱧᱮᱞ ᱞᱮᱫᱮᱭᱟ, ᱚᱱᱟ ᱠᱷᱚᱱᱟᱜ ᱱᱚᱣᱟ᱾ ᱧᱮᱞ ᱠᱮᱜᱼᱟ ᱯᱮ ᱜᱚᱢᱠᱮ ᱛᱤᱠᱤᱱ ᱴᱷᱮᱱ ᱵᱚᱸᱜᱟ ᱵᱩᱨᱩ ᱥᱟᱶ ᱥᱟᱶᱛᱮ ᱵᱟᱯᱞᱟ ᱞᱟᱹᱜᱤᱫ ᱦᱚᱸ ᱢᱮᱱᱟᱜᱼᱟ᱾ ᱥᱟᱶᱛᱮ ᱱᱚᱛᱮ ᱧᱮᱞᱮᱜᱼᱟ, ᱱᱚᱛᱮ ᱠᱤᱪᱷᱤ ᱱᱟᱦᱟᱜ ᱟᱵᱚ ᱡᱟᱦᱟᱸ ᱟᱹᱫᱤᱵᱟᱹᱥᱤ ᱞᱟᱲᱠᱟ ᱠᱚ, ᱢᱩᱱᱰᱟᱹᱨᱤ ᱠᱚ ᱡᱟᱦᱟᱸ ᱠᱚ ᱵᱟᱸᱫᱮᱭᱟ, ᱚᱱᱠᱟᱱᱟᱜ ᱫᱷᱩᱛᱤ ᱠᱚ, ᱥᱟᱹᱲᱤ ᱠᱚᱦᱚᱸ ᱱᱚᱰᱮ ᱧᱮᱞᱚᱜ ᱠᱟᱱᱟ᱾ ᱟᱨ ᱱᱚᱰᱮ ᱱᱟᱜ ᱟᱵᱚ ᱥᱟᱥᱟᱝ ᱥᱟᱹᱲᱤ ᱱᱟᱜ᱾ ᱥᱟᱥᱟᱝ ᱜᱟᱢᱪᱷᱟ ᱦᱚᱸ ᱟᱹᱵᱤᱱ ᱴᱷᱮᱱ ᱢᱮᱱᱟᱜ ᱜᱮᱭᱟ? ᱥᱟᱥᱟᱝ ᱜᱟᱢᱪᱷᱟ ᱦᱚᱸ ᱛᱟᱹᱞᱤᱧ ᱢᱮᱱᱟᱜ ᱜᱮᱭᱟ᱾ ᱡᱟᱦᱟᱸᱭ ᱡᱟᱦᱟᱸ ᱛᱤᱱᱟᱹᱜ ᱠᱣᱟᱱᱴᱤᱴᱤ ᱛᱮ ᱫᱚᱨᱠᱟᱨᱚᱜᱼᱟ, ᱩᱱᱟᱹᱜ ᱦᱚᱸᱞᱤᱧ ᱮᱢ ᱫᱟᱲᱮᱭᱟᱭ ᱜᱮᱭᱟ᱾ 100 ᱯᱤᱥ ᱦᱩᱭᱮᱱ ᱪᱮ 500 ᱯᱤᱥ ᱦᱩᱭᱮᱱ, ᱡᱟᱦᱟᱸ ᱛᱤᱱᱟᱹᱜ ᱫᱚᱨᱠᱟᱨᱚᱜᱼᱟ, ᱩᱱᱟᱹᱜ ᱞᱤᱧ ᱮᱢ ᱫᱟᱲᱮᱭᱟᱜ ᱜᱮᱭᱟ᱾ ᱟᱪᱪᱷᱟ, ᱡᱟᱦᱟᱸᱭ ᱯᱩᱸᱰ ᱪᱮᱛᱟᱱ ᱨᱮᱦᱚᱸ ᱛᱟᱵᱚᱱ ᱢᱮᱱᱟᱜ ᱜᱮᱭᱟ᱾ ᱯᱩᱸᱰ ᱜᱟᱢᱪᱷᱟ ᱪᱮᱛᱟᱱ ᱨᱮ? ᱯᱩᱸᱰ ᱪᱮᱛᱟᱱ ᱨᱮ᱾ ᱟᱪᱪᱷᱟ᱾ ᱟᱪᱪᱷᱟ, ᱡᱟᱦᱟᱸᱭ ᱱᱚᱰᱮ ᱯᱷᱤᱡᱤᱠᱟᱞᱤ ᱵᱷᱤᱡᱤᱴ ᱠᱟᱛᱮ ᱱᱚᱰᱮ ᱠᱷᱚᱱ ᱠᱚ ᱤᱫᱤ ᱫᱟᱲᱮᱭᱟᱜᱼᱟ ᱪᱮ ᱚᱱᱠᱟ ᱚᱱᱞᱟᱭᱤᱱ ᱛᱮ ᱪᱮ ᱵᱚᱥ ᱠᱚᱛᱮ ᱮᱢᱟᱱ ᱛᱮᱭᱟᱜ? ᱵᱚᱥ ᱠᱚᱛᱮ ᱡᱩᱫᱤ ᱠᱚ ᱢᱮᱱᱟ ᱠᱚ, ᱮᱱᱠᱷᱟᱱ ᱫᱚ ᱵᱚᱥ ᱛᱮᱦᱚᱸ ᱵᱚᱱ ᱵᱷᱮᱡᱟ ᱫᱟᱲᱮᱭᱟᱜ ᱜᱮᱭᱟ᱾ ᱡᱟᱦᱟᱸ ᱞᱮᱠᱟ ᱥᱩᱵᱤᱫᱷᱟ ᱢᱮᱱᱟᱜᱼᱟ, ᱚᱱᱠᱟ ᱦᱚᱸᱵᱚᱱ ᱵᱷᱮᱡᱟ ᱫᱟᱲᱮᱭᱟᱜ ᱜᱮᱭᱟ᱾ ᱟᱪᱪᱷᱟ, ᱱᱚᱣᱟ ᱢᱟ ᱫᱷᱩᱛᱤ ᱟᱨ ᱥᱟᱹᱲᱤ ᱪᱮᱛᱟᱱ ᱨᱮ ᱦᱩᱭᱮᱱᱟ, ᱟᱨ ᱪᱮᱫ ᱠᱚ ᱚᱱᱠᱟ ᱵᱞᱮᱡᱟᱨ ᱠᱚ ᱱᱮᱛᱟᱨ ᱟᱵᱚᱣᱟᱜ ᱞᱮᱠᱟᱱᱟᱜ ᱦᱤᱡᱩᱜ ᱠᱟᱱᱟ, ᱚᱱᱟ ᱠᱚ ᱪᱮᱫ ᱠᱚ ᱢᱮᱱᱟᱜᱼᱟ? ᱚᱱᱟ ᱠᱚᱦᱚᱸ ᱵᱚᱱ ᱧᱮᱞ ᱧᱚᱜᱟ᱾ ᱵᱞᱮᱡᱟᱨ ᱪᱮᱛᱟᱱ ᱨᱮᱦᱚᱸ ᱢᱮᱱᱟᱜᱼᱟ, ᱱᱚᱜᱼᱚ ᱱᱚᱝᱠᱟ ᱡᱮᱛᱮ ᱞᱮᱠᱟᱱᱟᱜ ᱜᱮ, ᱡᱮᱛᱮ ᱥᱟᱭᱤᱡᱽ ᱨᱮᱭᱟᱜ ᱦᱚᱸ ᱧᱟᱢᱚᱜᱼᱟ ᱯᱟᱞᱮᱫ᱾ ᱡᱚᱛᱚ ᱥᱟᱭᱤᱡᱽ ᱨᱮᱭᱟᱜ ᱜᱮ᱾ ᱚᱠᱚᱭ ᱚᱠᱟ ᱥᱟᱭᱤᱡᱽ ᱨᱮᱭᱟᱜ ᱢᱮᱱᱟᱜ ᱠᱚᱣᱟ᱾ ᱡᱟᱦᱟᱸ ᱞᱮᱠᱟᱭ ᱧᱟᱢᱟ ᱚᱱᱠᱟ ᱜᱮ᱾ ᱱᱚᱜᱼᱚᱭ ᱯᱮ ᱧᱮᱞᱮᱜᱼᱟ, ᱨᱚᱝ ᱵᱮᱨᱚᱝ ᱦᱚᱸ ᱢᱮᱱᱟᱜᱼᱟ, ᱯᱩᱸᱰ ᱪᱮᱛᱟᱱ ᱨᱮᱦᱚᱸ ᱢᱮᱱᱟᱜᱼᱟ, ᱦᱮᱸᱫᱮ ᱦᱚᱸ ᱢᱮᱱᱟᱜᱼᱟ᱾ ᱟᱨ ᱱᱚᱛᱮ ᱟᱵᱚᱣᱟᱜ ᱠᱟᱪᱟ ᱡᱟᱦᱟᱸ ᱢᱮᱱᱟᱜᱼᱟ, ᱚᱱᱠᱟᱱᱟᱜ ᱦᱚᱸ ᱱᱚᱰᱮ ᱠᱷᱚᱱ ᱯᱮ ᱤᱫᱤ ᱫᱟᱲᱮᱭᱟᱜᱼᱟ᱾ ᱟᱨ ᱧᱮᱞᱚᱜ ᱠᱟᱱᱟ, ᱫᱤᱠᱩ ᱥᱟᱹᱲᱤ ᱦᱚᱸ ᱵᱤᱱ ᱫᱚᱦᱚ ᱟᱠᱟᱫ᱾ ᱫᱤᱠᱩ ᱥᱟᱹᱲᱤ ᱦᱚᱸ ᱢᱮᱱᱟᱜᱼᱟ, ᱟᱵᱚ ᱯᱷᱮᱱᱥᱤ ᱥᱟᱹᱲᱤ ᱦᱚᱸ ᱢᱮᱱᱟᱜᱼᱟ᱾ ᱟᱨ ᱡᱟᱦᱟᱸ ᱵᱚᱱ ᱧᱮᱞᱮᱜᱼᱟ, ᱛᱟᱨᱯᱚᱨᱮ ᱥᱤᱞᱠ ᱪᱮᱛᱟᱱ ᱨᱮᱦᱚᱸ ᱢᱮᱱᱟᱜᱼᱟ᱾ ᱢᱤᱫ ᱵᱟᱨ ᱵᱤᱱ ᱩᱫᱩᱜ ᱧᱚᱜᱟ᱾ ᱥᱤᱞᱠ ᱪᱮᱛᱟᱱ ᱨᱮ᱾ ᱥᱤᱞᱠ ᱪᱮᱛᱟᱱ ᱨᱮᱦᱚᱸ ᱠᱤᱱ ᱫᱚᱦᱚ ᱟᱠᱟᱫᱼᱟ᱾ ᱟᱫᱚ ᱜᱚᱢᱠᱮ, ᱫᱟᱢ ᱠᱚ ᱯᱟᱪᱷᱮ ᱵᱤᱥᱛᱤ ᱛᱟᱦᱮᱱᱟ, ᱚᱠᱟ ᱞᱮᱠᱟ ᱛᱟᱦᱮᱱ ᱠᱟᱱᱟ? ᱫᱟᱢ ᱫᱚ ᱞᱩᱜᱽᱲᱤ ᱡᱟᱹᱱᱤ, ᱡᱟᱦᱟᱸ ᱞᱮᱠᱟ ᱟᱵᱚ 5000, 6000 ᱫᱷᱟᱹᱵᱤᱡ ᱫᱚ ᱞᱩᱜᱽᱲᱤ ᱢᱮᱱᱟᱜ ᱜᱮᱭᱟ᱾ ᱥᱤᱞᱠ ᱪᱮᱛᱟᱱ ᱨᱮ? ᱥᱤᱞᱠ ᱪᱮᱛᱟᱱ ᱨᱮ, ᱥᱩᱛᱟᱹᱢ ᱪᱮᱛᱟᱱ ᱨᱮᱦᱚᱸ᱾ ᱛᱚ ᱡᱟᱦᱟᱸᱭ ᱠᱚ ᱯᱷᱤᱡᱤᱠᱟᱞ ᱱᱚᱰᱮ ᱦᱮᱡ ᱠᱟᱛᱮ ᱠᱤᱨᱤᱧ ᱥᱟᱱᱟ ᱠᱚᱣᱟ, ᱚᱠᱟ ᱴᱷᱟᱶ ᱨᱮ ᱛᱟᱹᱵᱤᱱ ᱫᱚᱠᱟᱱ? ᱟᱨ ᱟᱹᱵᱤᱱᱟᱜ ᱠᱚᱱᱴᱟᱠᱴ ᱱᱚᱢᱵᱚᱨ ᱵᱤᱱ ᱞᱟᱹᱭ ᱧᱚᱜ ᱟᱠᱚᱣᱟ᱾ ᱟᱹᱞᱤᱧᱟᱜ ᱠᱚᱱᱴᱟᱠᱴ ᱱᱚᱢᱵᱚᱨ ᱫᱚ ᱦᱩᱭᱩᱜ ᱠᱟᱱᱟ 6372275653᱾ ᱟᱨ ᱱᱚᱣᱟ ᱵᱟᱨᱤᱯᱚᱫᱟ ᱨᱳᱰ ᱨᱮ ᱢᱮᱱᱟᱜᱼᱟ, ᱡᱚᱥᱤᱯᱩᱨ ᱠᱚᱱᱚᱠ ᱨᱮᱥᱤᱰᱮᱱᱥᱤ ᱥᱟᱢᱱᱟ ᱨᱮ ᱢᱮᱱᱟᱜᱼᱟ᱾ ᱡᱟᱦᱟᱸᱭ ᱠᱚ ᱯᱷᱤᱡᱤᱠᱟᱞ ᱵᱟᱯᱮ ᱥᱮᱴᱮᱨ ᱫᱟᱲᱮᱭᱟᱜ ᱠᱟᱱᱟ ᱱᱚᱰᱮ, ᱟᱨ ᱡᱩᱫᱤ ᱚᱱᱠᱟ ᱡᱩᱫᱤ ᱠᱚ ᱵᱟᱠᱚ ᱧᱟᱢᱮᱜᱼᱟ, ᱛᱚ ᱜᱩᱜᱩᱞ ᱢᱮᱯ ᱨᱮ ᱧᱮᱞ ᱠᱟᱛᱮ ᱦᱚᱸᱠᱚ ᱦᱮᱡ ᱫᱟᱲᱮᱭᱟᱜ ᱜᱮᱭᱟ᱾ ᱡᱩᱫᱤ ᱯᱟᱸᱡᱟ ᱯᱟᱸᱡᱟ ᱛᱮ ᱵᱟᱯᱮ ᱧᱟᱢᱮᱜᱼᱟ ᱵᱟᱦᱟ ᱯᱚᱨᱟᱭᱱᱤ ᱢᱟᱴᱷ, ᱮᱱᱠᱷᱟᱱ ᱫᱚ ᱟᱯᱮ ᱜᱩᱜᱩᱞ ᱢᱮᱯ ᱨᱮ ᱞᱳᱠᱮᱥᱚᱱ ᱢᱟᱨᱟᱣ ᱠᱟᱛᱮ ᱦᱚᱸ ᱱᱚᱣᱟ ᱴᱷᱟᱶ ᱯᱮ ᱥᱮᱴᱮᱨ ᱫᱟᱲᱮᱭᱟᱜᱼᱟ᱾ ᱵᱟᱝᱠᱷᱟᱱ ᱡᱟᱦᱟᱱ ᱠᱚᱱᱴᱟᱠᱴ ᱱᱚᱢᱵᱚᱨ ᱮᱢ ᱠᱮᱜᱼᱟ ᱠᱤᱱ, ᱵᱟᱝᱠᱷᱟᱱ ᱱᱟᱦᱟᱜ ᱰᱤᱥᱯᱞᱮ ᱨᱮ ᱮᱢᱚᱜᱚᱜᱼᱟ, ᱚᱱᱟ ᱨᱮ ᱠᱚᱱᱴᱟᱠᱴ ᱠᱟᱛᱮ ᱦᱚᱸ ᱡᱩᱫᱤ ᱱᱚᱰᱮ ᱵᱟᱯᱮ ᱦᱮᱡ ᱫᱟᱲᱮᱭᱟᱜ ᱠᱟᱱᱟ, ᱮᱱᱠᱷᱟᱱ ᱟᱯᱮ ᱚᱱᱟ ᱠᱚᱱᱴᱟᱠᱴ ᱦᱳᱣᱟᱴᱥᱚᱯ ᱨᱮ ᱡᱩᱫᱤ ᱯᱷᱳᱴᱳ ᱦᱚᱸ, ᱞᱮᱴᱮᱥᱴ ᱰᱤᱡᱟᱭᱤᱱ ᱨᱮᱭᱟᱜ ᱯᱷᱳᱴᱳ ᱦᱚᱸᱯᱮ ᱵᱷᱮᱡᱟ ᱫᱟᱲᱮᱭᱟᱜᱼᱟ, ᱵᱟᱝᱠᱷᱟᱱ ᱵᱷᱤᱰᱤᱭᱳ ᱦᱚᱸᱯᱮ ᱵᱷᱮᱡᱟ ᱠᱟᱛᱮ ᱯᱮ ᱠᱤᱱ ᱚᱱᱠᱟᱱᱟᱜ ᱱᱤᱛᱚᱜ ᱡᱟᱦᱟᱸ ᱥᱟᱸᱜᱮ ᱥᱟᱝ ᱴᱨᱮᱱᱰᱤᱝ ᱨᱮ ᱡᱟᱦᱟᱸ ᱪᱟᱹᱞᱩᱜ ᱠᱟᱱᱟ, ᱚᱱᱟ ᱦᱚᱸ ᱟᱯᱮ ᱯᱮ ᱠᱩᱥᱤᱭᱟᱜ ᱠᱷᱟᱱ ᱵᱚᱥ ᱢᱟᱫᱽᱫᱷᱚᱢ ᱛᱮ ᱵᱟᱝᱠᱷᱟᱱ ᱯᱳᱥᱴᱟᱞ ᱢᱟᱫᱽᱫᱷᱚᱢ ᱛᱮ ᱟᱯᱮ ᱴᱷᱮᱱ ᱦᱚᱸ ᱥᱮᱴᱮᱨᱚᱜᱼᱟ ᱢᱮᱱᱛᱮ ᱜᱚᱢᱠᱮ ᱛᱟᱹᱠᱤᱱ ᱠᱤᱱ ᱞᱟᱹᱭ ᱦᱚᱪᱚ ᱟᱠᱟᱫᱼᱟ᱾